ᱡᱩᱫᱤ ᱪᱟᱢᱯᱟ ᱵᱷᱤᱭᱮᱛᱱᱟᱢ ᱨᱮ ᱢᱮᱱᱟᱜᱼᱟ, ᱪᱟᱹᱭ ᱡᱩᱫᱤ ᱪᱤᱱ ᱠᱟᱱᱟ, ᱚᱱᱟ ᱟᱵᱚ ᱯᱨᱩᱯᱷ ᱛᱮ ᱦᱩᱭ ᱟᱵᱚᱱᱟ, ᱛᱚᱵᱮ ᱠᱟᱛᱮ ᱩᱛᱟᱹᱨ ᱜᱟᱱᱚᱜᱼᱟ᱾ ᱠᱟᱱᱫᱟᱦᱟᱨ ᱨᱮ, ᱚᱱᱟ ᱪᱮᱫ ᱞᱮᱠᱟ ᱛᱮᱵᱚ ᱯᱨᱩᱯᱷᱟ? ᱡᱟᱦᱟᱸ ᱢᱚᱦᱮᱱᱡᱳᱫᱟᱨᱳ ᱦᱚᱨᱚᱯᱯᱟ ᱨᱮ ᱡᱟᱦᱟᱸ ᱜᱚᱵᱮᱥᱚᱱᱟ ᱨᱮᱱᱟᱝ ᱢᱮᱱᱟᱜᱼᱟ, 1922 ᱥᱟᱞ ᱨᱮ ᱡᱟᱦᱟᱸ ᱚᱰᱚᱠ ᱞᱮᱱᱟ, ᱚᱸᱰᱮ ᱫᱚ ᱟᱹᱫᱤᱵᱟᱹᱥᱤ ᱦᱚᱲ ᱦᱚᱸᱠᱚ ᱛᱟᱦᱮᱸ ᱠᱟᱱᱟ ᱢᱮᱱᱛᱮ, ᱚᱱᱟ ᱟᱵᱚ ᱯᱨᱚᱢᱟᱬ ᱠᱟᱛᱮ ᱫᱚᱦᱚ ᱛᱮ ᱦᱩᱭ ᱟᱵᱚᱱᱟ᱾ ᱚᱸᱰᱮ ᱫᱚ ᱥᱟᱱᱛᱟᱞ ᱠᱚ ᱛᱟᱦᱮᱸ ᱠᱟᱱᱟ, ᱱᱚᱝᱠᱟ ᱦᱟᱥᱟ ᱨᱮᱱᱟᱝ ᱠᱚ ᱵᱮᱵᱷᱟᱨᱮᱫ ᱛᱟᱦᱮᱸ ᱫᱚ, ᱱᱚᱝᱠᱟ ᱵᱚᱸᱜᱟ ᱵᱩᱨᱩᱭᱮᱫ ᱛᱟᱦᱮᱸᱫ ᱠᱚ, ᱱᱚᱝᱠᱟ ᱠᱚ ᱨᱚᱲ ᱠᱟᱱ ᱛᱟᱦᱮᱸᱫ, ᱦᱚᱲ ᱨᱟᱯᱟᱜ ᱫᱚ ᱦᱚᱨᱚᱯᱯᱟ ᱠᱟᱱᱟ, ᱢᱚᱦᱮᱱᱡᱳᱫᱟᱨᱳ ᱫᱚ ᱢᱚᱦᱮᱱᱡᱳᱫᱟᱨᱳ ᱠᱟᱱᱟ, ᱱᱚᱣᱟ ᱟᱵᱚ ᱯᱨᱩᱯᱷ ᱛᱮ ᱦᱩᱭ ᱟᱵᱚᱱᱟ᱾ ᱥᱟᱱᱛᱟᱲᱤ ᱰᱤᱯᱟᱨᱴᱢᱮᱱᱴ ᱯᱟᱦᱴᱟ ᱥᱮᱫ ᱠᱷᱚᱱ ᱡᱟᱦᱟᱸ ᱢᱤᱫᱴᱮᱱ ᱠᱟᱹᱢᱤ ᱦᱚᱨᱟ ᱥᱟᱵ ᱞᱮᱱᱟ, ᱛᱚ ᱱᱚᱰᱮ ᱱᱮᱣᱛᱟ ᱯᱮᱲᱟ ᱞᱮᱠᱟᱛᱮ ᱟᱢ ᱛᱟᱦᱮᱸ ᱠᱟᱱᱟ, ᱛᱚ ᱪᱮᱫ ᱞᱮᱠᱟᱢ ᱟᱹᱭᱠᱟᱹᱣ ᱮᱫᱟ ᱟᱨ ᱪᱮᱫ ᱮᱢ ᱢᱮᱱᱟ ᱱᱚᱣᱟ ᱤᱫᱤ ᱠᱟᱛᱮ? ᱱᱚᱰᱮ ᱦᱮᱡ ᱠᱟᱛᱮ ᱤᱧ ᱫᱚ ᱟᱹᱰᱤ ᱠᱩᱥᱤᱧ ᱟᱹᱭᱠᱟᱹᱣ ᱠᱮᱜᱼᱟ᱾ ᱱᱚᱣᱟ ᱵᱤᱨᱫᱟᱹᱜᱟᱲ ᱨᱮᱱᱟᱝ ᱯᱚᱨᱤᱵᱮᱥ ᱟᱹᱰᱤ ᱱᱟᱯᱟᱭᱟ᱾ ᱟᱨ ᱚᱱᱟ ᱠᱷᱟᱹᱛᱤᱨ ᱨᱟᱹᱥᱠᱟᱹ ᱵᱤᱥᱛᱤᱧ ᱵᱩᱡᱷᱟᱹᱣ ᱠᱮᱜᱼᱟ᱾ ᱥᱟᱱᱛᱟᱞᱤ ᱰᱤᱯᱟᱨᱴᱢᱮᱱᱴ ᱱᱚᱰᱮ ᱵᱮᱨᱮᱫ ᱟᱠᱟᱱᱟ, 2 ᱵᱚᱪᱷᱚᱨ ᱦᱚᱸ ᱟᱹᱣᱨᱤ ᱯᱩᱨᱟᱹᱜᱼᱟ᱾ ᱟᱨ ᱱᱚᱝᱠᱟᱱ ᱡᱚ ᱠᱟᱹᱢᱤ ᱦᱚᱨᱟ ᱠᱚ ᱱᱩᱠᱩ ᱱᱚᱰᱮ ᱠᱚ ᱥᱟᱵ ᱟᱠᱟᱜᱼᱟ, ᱡᱚᱛᱚ ᱚᱱᱚᱞᱤᱭᱟᱹ ᱠᱚᱠᱚ ᱦᱚᱦᱚ ᱟᱠᱟᱫ ᱠᱚᱣᱟ, ᱩᱱᱠᱩᱣᱟᱜ ᱩᱭᱦᱟᱹᱨ ᱵᱷᱟᱵᱽᱱᱟ ᱱᱚᱰᱮ ᱠᱚ ᱦᱟᱛᱟᱣᱮᱜᱼᱟ᱾ ᱟᱨ ᱱᱚᱝᱠᱟᱱ ᱠᱟᱹᱢᱤ ᱦᱚᱨᱟ ᱠᱷᱟᱹᱛᱤᱨ ᱩᱱᱠᱩ ᱤᱧ ᱟᱹᱰᱤ ᱜᱟᱱᱤᱧ ᱥᱟᱨᱦᱟᱣ ᱟᱠᱚ ᱠᱟᱱᱟ᱾ ᱡᱩᱫᱤ 2 ᱵᱚᱪᱷᱚᱨ ᱦᱚᱸ ᱟᱹᱣᱨᱤ ᱯᱩᱨᱟᱹᱜᱼᱟ, ᱥᱟᱱᱛᱟᱞᱤ ᱰᱤᱯᱟᱨᱴᱢᱮᱱᱴ ᱱᱚᱝᱠᱟᱱ ᱥᱮᱢᱤᱱᱟᱨ ᱮ ᱥᱟᱯᱲᱟᱣ ᱫᱟᱲᱮᱭᱟᱜ ᱠᱟᱱᱟ, ᱮᱱᱠᱷᱟᱱ ᱦᱤᱡᱩᱜ ᱠᱟᱱ ᱫᱤᱱ ᱨᱮ ᱤᱧ ᱫᱩᱧ ᱟᱥᱚᱜᱼᱟ ᱟᱨᱦᱚᱸ ᱤᱱᱴᱟᱨᱱᱮᱥᱱᱟᱞ ᱥᱮᱢᱤᱱᱟᱨ ᱠᱚ ᱱᱚᱣᱟ ᱰᱤᱯᱟᱨᱴᱢᱮᱱᱴ ᱨᱮ ᱦᱩᱭ ᱫᱟᱲᱮᱭᱟᱜᱼᱟ᱾ ᱟᱨ ᱚᱱᱟ ᱵᱟᱠᱷᱨᱟ ᱱᱩᱭ ᱡᱟᱦᱟᱸᱭ ᱱᱚᱣᱟ ᱠᱚᱞᱭᱟᱬᱤ ᱵᱤᱥᱥᱚᱵᱤᱫᱽᱫᱟᱞᱚᱭ ᱨᱤᱱᱤᱡ ᱡᱟᱦᱟᱸᱭ ᱵᱷᱤᱥᱤ ᱱᱟᱜ ᱢᱮᱱᱟᱭᱟ, ᱠᱩᱞᱯᱚᱛᱤ ᱡᱟᱦᱟᱸᱭ ᱢᱮᱱᱟᱭᱟ, ᱩᱱᱤᱭᱟᱜ ᱦᱚᱸ ᱱᱚᱣᱟ ᱨᱮ ᱛᱟᱭ ᱥᱚᱦᱚᱡᱳᱜᱽ ᱢᱮᱱᱟᱜᱼᱟ᱾ ᱟᱨ ᱡᱟᱦᱟᱸᱭ ᱢᱮᱰᱟᱢ ᱱᱚᱰᱮ ᱛᱮᱦᱮᱧ ᱯᱮᱲᱟ ᱞᱮᱠᱟᱛᱮ ᱦᱮᱡ ᱞᱮᱱᱟᱭ, ᱪᱟᱱᱫᱤᱱᱤ ᱴᱩᱰᱩ, ᱩᱱᱤ ᱢᱟ ᱟᱭᱮᱥ ᱠᱟᱱᱟᱭ, ᱥᱮᱠᱨᱮᱴᱟᱨᱤ ᱦᱟᱭᱟᱨ ᱮᱰᱩᱠᱮᱥᱚᱱ ᱢᱮᱱᱟᱭᱟ᱾ ᱡᱩᱫᱤ ᱩᱱᱠᱩ ᱠᱚᱣᱟᱜ ᱜᱚᱲᱚ ᱥᱚᱦᱚᱫ ᱱᱚᱰᱮ ᱢᱮᱱᱟᱜ ᱠᱷᱟᱱ ᱫᱚ ᱥᱟᱱᱛᱟᱞᱤ ᱰᱤᱯᱟᱨᱴᱢᱮᱱᱴ ᱨᱮᱱᱟᱝ ᱞᱟᱦᱟᱱᱛᱤ ᱟᱨᱦᱚᱸ ᱦᱩᱭᱩᱜᱼᱟ᱾ ᱟᱨ ᱚᱱᱟ ᱞᱮᱠᱟᱛᱮ ᱱᱚᱣᱟ ᱵᱤᱨᱫᱟᱹᱜᱟᱲ ᱨᱮᱱᱟᱜ, ᱱᱚᱣᱟ ᱡᱮᱜᱮᱛ ᱵᱤᱨᱫᱟᱹᱜᱟᱲ ᱨᱮᱱᱟᱝ ᱢᱤᱫ ᱫᱤᱱ ᱥᱟᱱᱛᱟᱞᱤ ᱰᱤᱯᱟᱨᱴᱢᱮᱱᱴ ᱠᱷᱟᱹᱛᱤᱨ ᱟᱡᱟᱜ ᱧᱩᱛᱩᱢᱮ ᱦᱟᱢᱮᱴᱟ᱾ ᱟᱪᱪᱷᱟ, ᱱᱚᱰᱮ ᱮᱱᱟᱝ ᱠᱷᱚᱱ ᱦᱟᱸᱜ ᱜᱟᱞᱚᱪ ᱪᱟᱞᱟᱜ ᱠᱟᱱ ᱛᱟᱦᱮᱸ ᱠᱟᱱᱟ᱾ ᱟᱫᱚ ᱱᱚᱰᱮ ᱢᱤᱫᱴᱟᱝ ᱟᱹᱲᱟᱹ ᱦᱮᱡ ᱮᱱᱟ, ᱞᱮᱝᱜᱩᱭᱮᱡᱽ ᱯᱚᱞᱤᱴᱤᱠᱥ᱾ ᱛᱚ ᱱᱚᱣᱟ ᱫᱚ ᱪᱮᱫ ᱡᱤᱱᱤᱥ ᱠᱟᱱᱟ? ᱪᱮᱫ ᱞᱮᱠᱟ ᱦᱩᱰᱤᱧ ᱢᱟᱪᱷᱟ ᱛᱮ ᱠᱟᱹᱴᱤᱡ? ᱞᱮᱝᱜᱩᱭᱮᱡᱽ ᱯᱚᱞᱤᱴᱤᱠᱥ ᱫᱚ ᱚᱱᱟ ᱠᱟᱛᱷᱟ ᱠᱟᱱᱟ, ᱡᱟᱦᱟᱸ ᱨᱮ ᱠᱤ ᱥᱟᱸᱜᱮ ᱞᱮᱝᱜᱩᱭᱮᱡᱽ ᱛᱟᱦᱮᱱᱟ, ᱚᱱᱟ ᱥᱟᱶᱛᱮ ᱟᱵᱚᱣᱟᱜ ᱥᱟᱱᱛᱟᱞᱤ ᱞᱮᱝᱜᱩᱭᱮᱡᱽ ᱚᱸᱰᱮ ᱛᱟᱦᱮᱱ ᱠᱟᱱᱟ, ᱟᱨ ᱥᱟᱱᱛᱟᱞᱤ ᱞᱮᱝᱜᱩᱭᱮᱡᱽ ᱡᱟᱦᱟᱸ ᱠᱚ ᱡᱟᱸᱜᱮᱭᱮᱜᱼᱟ, ᱥᱟᱱᱛᱟᱞᱤ ᱞᱮᱝᱜᱩᱭᱮᱡᱽ ᱚᱱᱟ ᱵᱟᱠᱚ ᱯᱨᱚᱢᱳᱴ ᱦᱚᱪᱚᱣᱟᱜ ᱠᱟᱱᱟ, ᱚᱱᱟ ᱜᱮ ᱦᱩᱭᱩᱜ ᱠᱟᱱᱟ ᱞᱮᱝᱜᱩᱭᱮᱡᱽ ᱯᱚᱞᱤᱴᱤᱠᱥ ᱫᱚ᱾ ᱯᱷᱚᱨ ᱮᱠᱡᱟᱢᱯᱚᱞ, UGC ᱠᱷᱚᱱ ᱡᱟᱦᱟᱸ ᱜᱨᱟᱱᱴ ᱦᱮᱡ ᱞᱮᱱᱟ, 2 ᱢᱟᱦᱟ ᱨᱮ ᱡᱟᱦᱟᱸ ᱣᱟᱨᱠᱥᱚᱯ ᱦᱩᱭ ᱞᱮᱱᱟ ᱥᱮᱱᱴᱟᱨ ᱤᱭᱩᱱᱤᱵᱷᱟᱨᱥᱤᱴᱤ ᱡᱷᱟᱲᱠᱷᱚᱸᱰ ᱨᱮ, ᱚᱸᱰᱮ ᱚᱱᱟ ᱣᱟᱨᱠᱥᱚᱯ ᱦᱩᱭᱮᱱ ᱯᱚᱨᱮ ᱟᱞᱮ ᱡᱚᱛᱚ ᱦᱚᱲ ᱯᱩᱛᱷᱤ ᱠᱚ ᱚᱞ ᱵᱟᱠᱷᱨᱟ ᱞᱮ ᱢᱮᱛᱟᱫ ᱠᱚᱣᱟ, ᱤᱠᱷᱟᱹᱱ ᱚᱱᱟ ᱯᱩᱛᱷᱤ ᱱᱤᱛ ᱫᱷᱟᱹᱵᱤᱡ ᱦᱚᱸ ᱪᱷᱟᱯᱟ ᱵᱟᱭ ᱦᱩᱭ ᱟᱠᱟᱱᱟ᱾ ᱟᱫᱚ ᱞᱮᱝᱜᱩᱭᱮᱡᱽ ᱯᱚᱞᱤᱥᱤ ᱫᱚ ᱯᱩᱨᱟᱹ ᱠᱷᱩᱞᱟᱹ ᱠᱟᱛᱮ ᱡᱩᱫᱤ ᱟᱵᱚ ᱛᱮᱢ ᱢᱮᱱ ᱫᱟᱲᱮᱭᱟᱜᱼᱟ, ᱚᱠᱚᱭ ᱦᱚᱸ ᱵᱟᱠᱚ ᱠᱷᱚᱡᱚᱜ ᱠᱟᱱᱟ ᱱᱚᱣᱟ ᱯᱟᱹᱨᱥᱤ ᱞᱟᱦᱟᱜ ᱢᱟ ᱢᱮᱱᱛᱮ᱾ ᱩᱲᱤᱥᱥᱟ ᱨᱮ ᱡᱩᱫᱤ ᱥᱟᱱᱛᱟᱞᱤ ᱯᱟᱹᱨᱥᱤ ᱞᱟᱦᱟᱜᱼᱟ, ᱩᱲᱤᱭᱟᱹ ᱯᱟᱹᱨᱥᱤ ᱛᱟᱭᱚᱢᱚᱜᱼᱟ᱾ ᱵᱟᱝᱜᱟᱞ ᱨᱮ ᱩᱱᱟᱹᱜ ᱦᱚᱲ ᱢᱮᱱᱟᱜ ᱵᱚᱱᱟ ᱥᱟᱱᱛᱟᱲ, ᱚᱱᱟ ᱵᱟᱝᱜᱟᱞᱤ ᱯᱟᱹᱨᱥᱤ ᱚᱠᱚᱭ ᱦᱚᱸ ᱵᱟᱠᱚ ᱯᱟᱲᱦᱟᱜᱼᱟ, ᱡᱷᱟᱲᱠᱷᱚᱸᱰ ᱨᱮᱦᱚᱸ ᱵᱟᱠᱚ ᱯᱟᱲᱦᱟᱜᱼᱟ᱾ ᱚᱱᱟ ᱜᱮ ᱦᱩᱭᱩᱜ ᱠᱟᱱᱟ ᱞᱮᱝᱜᱩᱭᱮᱡᱽ ᱯᱚᱞᱤᱥᱤ, ᱡᱟᱦᱟᱸ ᱨᱮ ᱢᱤᱫᱴᱤᱡ ᱞᱮᱝᱜᱩᱭᱮᱡᱽ ᱫᱟᱵᱟᱣ ᱠᱟᱛᱮ ᱠᱚ ᱫᱚᱦᱚᱭᱮᱜᱼᱟ, ᱟᱵᱚᱣᱟᱜ ᱥᱟᱱᱛᱟᱲ ᱞᱮᱝᱜᱩᱭᱮᱡᱽ ᱦᱚᱸ ᱚᱱᱠᱟ ᱫᱟᱵᱟᱣ ᱠᱟᱛᱮ ᱠᱚ ᱫᱚᱦᱚᱭᱮᱜᱼᱟ᱾ ᱚᱱᱟ ᱜᱮ ᱦᱩᱭᱩᱜ ᱠᱟᱱᱟ᱾ ᱟᱫᱚ ᱱᱚᱰᱮ ᱠᱷᱚᱱ ᱩᱛᱱᱟᱹᱣ ᱨᱮᱭᱟᱜ ᱰᱟᱦᱟᱨ ᱥᱮ, ᱢᱟᱱᱮ, ᱱᱚᱰᱮ ᱠᱷᱚᱱ ᱩᱰᱩᱠ ᱠᱟᱛᱮ ᱟᱵᱚᱣᱟᱜ ᱯᱟᱹᱨᱥᱤ ᱡᱟᱛᱮ ᱟᱨᱚ ᱪᱮᱛᱟᱱ ᱥᱮᱫ ᱪᱟᱞᱟᱜ ᱢᱟ, ᱟᱫᱚ ᱱᱚᱣᱟ ᱨᱮᱭᱟᱜ ᱯᱟᱱᱛᱷᱟ ᱪᱮᱫ ᱢᱮᱱᱟᱜᱼᱟ? ᱱᱚᱣᱟ ᱨᱮᱱᱟᱝ ᱯᱟᱱᱛᱷᱟ ᱫᱚ ᱚᱱᱟ ᱠᱟᱱᱟ, ᱟᱵᱚ ᱥᱴᱮᱴ ᱜᱚᱵᱷᱢᱮᱱᱴ ᱴᱷᱮᱱ ᱟᱨ ᱥᱮᱱᱴᱨᱟᱞ ᱜᱚᱵᱷᱢᱮᱱᱴ ᱴᱷᱮᱱ ᱟᱵᱚ ᱵᱟᱨ ᱵᱟᱨ, ᱵᱟᱨ ᱵᱟᱨ ᱟᱹᱨᱡᱤᱭᱟᱵᱚ, ᱢᱮᱢᱳᱨᱮᱱᱰᱟᱢ ᱵᱚ ᱮᱢᱟ᱾ ᱟᱨ ᱡᱟᱦᱟᱸ ᱢᱮᱢᱳᱨᱮᱱᱰᱟᱢ ᱵᱚ ᱮᱢᱮᱜᱼᱟ, ᱚᱱᱟ ᱫᱚ ᱵᱚ ᱯᱟᱸᱡᱟᱭᱟ, ᱯᱷᱚᱞᱳ ᱟᱯ ᱟᱵᱚ᱾ ᱛᱤᱱᱟᱹᱜ ᱠᱟᱹᱢᱤ ᱦᱩᱭ ᱫᱟᱲᱮᱭᱟᱜ ᱠᱟᱱᱟ ᱪᱮ ᱵᱟᱭ ᱦᱩᱭ ᱫᱟᱲᱮᱭᱟᱜ ᱠᱟᱱᱟ, ᱚᱱᱟ ᱡᱩᱫᱤ ᱟᱵᱚ ᱯᱷᱚᱞᱳ ᱟᱯ ᱟᱵᱚ ᱟᱨ ᱟᱵᱚ ᱡᱩᱫᱤ ᱚᱸᱰᱮ ᱥᱟᱯᱳᱨᱴ ᱵᱚ ᱧᱟᱢᱟ, ᱟᱵᱚᱨᱮᱱ ᱦᱚᱲ ᱡᱩᱫᱤ ᱚᱸᱰᱮ ᱢᱮᱱᱟᱜ ᱠᱚᱣᱟ, ᱩᱱᱠᱩ ᱠᱚ ᱥᱟᱯᱳᱨᱴ ᱵᱚᱱᱟ, ᱡᱟᱦᱟᱸᱭ ᱡᱟᱦᱟᱸᱭ ᱠᱚ ᱚᱱᱟ ᱠᱚ ᱱᱟᱦᱟᱜ, ᱡᱟᱦᱟᱸᱭ ᱠᱚ ᱟᱠᱚᱣᱟᱜ ᱫᱟᱭᱤᱛᱛᱚ ᱨᱮ ᱱᱟᱦᱟᱜ ᱢᱮᱱᱟᱜ ᱠᱚᱣᱟ, ᱟᱵᱚᱨᱮᱱ MLA ᱠᱚ, ᱟᱵᱚᱨᱮᱱ MP ᱠᱚ, ᱪᱤᱠᱟᱹᱛᱮ ᱟᱵᱚ ᱥᱟᱫᱷᱟᱨᱚᱱ ᱦᱚᱲ ᱫᱚ ᱵᱟᱵᱚ ᱠᱟᱹᱢᱤ ᱫᱟᱲᱮᱭᱟᱜᱼᱟ᱾ ᱯᱚᱞᱤᱥᱤ ᱢᱮᱠᱟᱨ ᱫᱚ ᱱᱟᱦᱟᱜ ᱚᱠᱚᱭ? ᱩᱱᱠᱩ ᱯᱚᱞᱤᱴᱤᱠᱟᱞ ᱦᱚᱲ ᱜᱮ ᱱᱟᱦᱟᱜ ᱩᱱᱠᱩ ᱢᱟ᱾ ᱮᱱᱠᱷᱟᱱ ᱩᱱᱠᱩ MLA ᱠᱚ, MP ᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱡᱩᱫᱤ ᱠᱚ ᱥᱟᱯᱳᱨᱴ ᱵᱚᱱᱟ, ᱮᱱᱠᱷᱟᱱ ᱟᱵᱚᱣᱟᱜ ᱡᱤᱛᱠᱟᱹᱨ ᱦᱩᱭᱩᱜᱼᱟ ᱟᱨ ᱟᱵᱚ ᱡᱟᱦᱟᱸ ᱵᱚ ᱠᱷᱚᱡᱚᱜ ᱠᱟᱱᱟ, ᱟᱵᱚ ᱚᱸᱰᱮ ᱵᱚ ᱥᱮᱴᱮᱨ ᱫᱟᱲᱮᱭᱟᱜᱼᱟ᱾ ᱟᱫᱚ ᱛᱮᱦᱮᱧᱟᱜ ᱡᱟᱦᱟᱸ ᱠᱟᱹᱢᱤ ᱦᱚᱨᱟ ᱥᱮ ᱱᱚᱰᱮ ᱥᱮᱢᱤᱱᱟᱨ ᱛᱟᱦᱮᱸ ᱠᱟᱱᱟ, ᱛᱚ ᱟᱭᱢᱟ ᱥᱴᱩᱰᱮᱱᱴ ᱠᱚ ᱛᱟᱦᱮᱸ ᱠᱟᱱᱟ᱾ ᱟᱫᱚ ᱱᱩᱠᱩ ᱛᱟᱞᱟᱨᱮ ᱪᱮᱫ ᱞᱮᱠᱟ ᱵᱷᱟᱵᱽᱛᱮ ᱢᱤᱫᱴᱟᱝ ᱠᱷᱩᱥᱤ ᱥᱮ ᱨᱟᱹᱥᱠᱟᱹᱢ ᱵᱷᱟᱜᱽ ᱠᱮᱜᱼᱟ, ᱠᱟᱹᱴᱤᱡ ᱛᱟᱞᱟᱝ ᱞᱟᱹᱭ ᱢᱮ᱾ ᱟᱨ ᱤᱧ ᱫᱚ ᱩᱱᱟᱹᱜ ᱥᱟᱺᱜᱤᱧ ᱠᱷᱚᱱᱤᱧ ᱦᱮᱡ ᱟᱠᱟᱱᱟ, ᱟᱨ ᱡᱟᱦᱟᱸ ᱨᱮᱜᱮᱧ ᱥᱮᱱᱚᱜᱼᱟ, ᱱᱤᱛᱚᱜ ᱨᱮᱱ ᱡᱟᱦᱟᱸ ᱡᱮᱱᱟᱨᱮᱥᱚᱱ ᱢᱮᱱᱟᱜ ᱠᱚᱣᱟ, ᱱᱩᱠᱩ ᱡᱩᱣᱟᱹᱱ ᱠᱚ ᱡᱟᱦᱟᱸ ᱢᱮᱱᱟᱜ ᱠᱚᱣᱟ, ᱱᱩᱠᱩ ᱠᱚ ᱩᱫᱽᱜᱟᱹᱜ ᱢᱟ᱾ ᱢᱤᱫ ᱦᱚᱲ ᱡᱩᱫᱤ ᱮᱴᱟᱜ ᱯᱟᱹᱨᱥᱤ ᱛᱮ, ᱤᱧ ᱮᱴᱟᱜ ᱯᱟᱹᱨᱥᱤ ᱛᱮ ᱯᱟᱲᱦᱟᱣ ᱠᱟᱛᱮ ᱟᱯᱱᱟᱨᱟᱜ ᱯᱟᱹᱨᱥᱤ ᱟᱯᱱᱟᱨ ᱠᱟᱛᱮ ᱤᱧ ᱡᱩᱫᱤ ᱱᱩᱱᱟᱹᱜ ᱤᱧ ᱞᱟᱦᱟ ᱫᱟᱲᱮᱭᱟᱜᱼᱟ, ᱟᱠᱚ ᱴᱷᱮᱱ ᱡᱩᱫᱤ ᱤᱧ ᱥᱮᱴᱮᱨ ᱫᱟᱲᱮᱭᱟᱜ ᱠᱟᱱᱟ, ᱟᱠᱚ ᱦᱚᱸ ᱚᱸᱰᱮ ᱠᱷᱚᱱ ᱪᱮᱫᱚᱜ ᱨᱮᱱᱟᱝ ᱠᱟᱛᱷᱟ, ᱟᱯᱱᱟᱨᱟᱜ ᱯᱟᱹᱨᱥᱤ ᱡᱟᱦᱟᱸᱭ ᱜᱚᱨᱚᱡᱟ, ᱟᱯᱱᱟᱨᱟᱜ ᱯᱟᱹᱨᱥᱤ ᱨᱮᱜᱮ ᱩᱨᱩᱢ ᱫᱚ ᱛᱟᱢ ᱢᱮᱱᱟᱜᱼᱟ᱾ ᱤᱧ ᱫᱚ ᱡᱟᱦᱟᱸ ᱛᱤᱱᱟᱹᱜ ᱦᱤᱱᱫᱤ ᱛᱮ, ᱵᱟᱝᱞᱟ ᱛᱮ ᱤᱧ ᱨᱚᱲ ᱨᱮᱦᱚᱸ, ᱩᱲᱤᱭᱟᱹ ᱛᱤᱧ ᱨᱚᱲ ᱨᱮᱦᱚᱸ, ᱚᱠᱚᱭ ᱦᱚᱸ ᱵᱟᱭ ᱢᱮᱱᱟ ᱤᱧ ᱫᱚᱧ ᱵᱟᱵᱽᱬᱮ ᱠᱟᱱᱟ, ᱚᱠᱚᱭ ᱦᱚᱸ ᱵᱟᱭ ᱢᱮᱱᱟ ᱤᱧ ᱫᱚᱧ ᱩᱲᱤᱭᱟᱹ ᱠᱟᱱᱟ, ᱚᱠᱚᱭ ᱦᱚᱸ ᱵᱟᱭ ᱢᱮᱱᱟ ᱤᱧ ᱫᱚ ᱵᱟᱝᱜᱟᱞᱤ ᱠᱟᱹᱱᱟᱹᱧ ᱢᱮᱱᱛᱮ᱾ ᱤᱧᱟᱹᱜ ᱯᱚᱨᱤᱪᱚᱭ ᱫᱚ ᱚᱠᱟᱨᱮ ᱢᱮᱱᱟᱜᱼᱟ? ᱤᱧ ᱫᱚᱧ ᱥᱟᱱᱛᱟᱞ ᱠᱟᱱᱟ᱾ ᱚᱱᱟ ᱞᱟᱹᱜᱤᱫ ᱠᱚ ᱜᱚᱨᱚᱵᱽ ᱢᱟ ᱡᱚᱛᱚ ᱦᱚᱲ᱾ ᱤᱧᱟᱹᱜ ᱥᱟᱱᱛᱟᱲ ᱯᱟᱹᱨᱥᱤ ᱢᱟᱱᱟᱝ ᱟᱨ ᱮᱴᱟᱜ ᱯᱟᱹᱨᱥᱤ ᱚᱱᱟ ᱠᱷᱚᱱ ᱛᱟᱭᱚᱢ᱾ ᱞᱟᱹᱠᱛᱤ ᱯᱟᱲᱟᱜ ᱠᱷᱟᱱ ᱫᱚ ᱟᱵᱚ ᱮᱴᱟᱜ ᱦᱚᱲ ᱥᱟᱢᱟᱝ ᱨᱮ, ᱮᱱᱟᱝ ᱡᱟᱦᱟᱸ ᱠᱚ ᱟᱞᱳᱪᱚᱱᱟ ᱦᱩᱭᱮᱱᱟ, ᱮᱴᱟᱜ ᱦᱚᱲ ᱥᱟᱢᱟᱝ ᱨᱮ ᱟᱯᱱᱟᱨᱟᱜ ᱨᱚᱲ ᱫᱚ ᱢᱟᱲᱟᱝ ᱥᱟᱱᱛᱟᱲ ᱛᱮ ᱫᱚᱦᱚᱭ ᱢᱮ᱾ ᱩᱱᱤ ᱡᱩᱫᱤ ᱵᱟᱭ ᱵᱩᱡᱽ ᱫᱟᱲᱮᱭᱟᱜ ᱠᱟᱱᱟ, ᱮᱱᱠᱷᱟᱱ ᱫᱚ ᱢᱮᱛᱟᱭ ᱢᱮ, "ᱜᱚᱢᱠᱮ, ᱱᱚᱣᱟ ᱫᱚ ᱱᱚᱝᱠᱟᱧ ᱢᱮᱛᱟᱫ ᱢᱮᱭᱟ" ᱢᱮᱱᱛᱮ᱾ ᱤᱧ ᱫᱚ ᱡᱟᱦᱟᱸ ᱨᱮᱜᱮ ᱮᱴᱟᱜ ᱯᱟᱹᱨᱥᱤ ᱨᱮᱱᱟᱝ ᱢᱤᱴᱤᱝ ᱤᱧ ᱥᱮᱱᱚᱜᱼᱟ, ᱚᱸᱰᱮ ᱢᱟᱲᱟᱝ ᱤᱧ ᱞᱟᱹᱭᱟ ᱤᱧᱟᱹᱜ ᱚᱥᱢᱤᱛᱟ, ᱤᱧᱟᱹᱜ ᱚᱥᱛᱤᱛᱛᱚ ᱫᱚ ᱤᱧ ᱫᱚ ᱪᱮᱫ ᱠᱷᱟᱹᱛᱤᱨ ᱯᱮ ᱦᱚᱦᱚ ᱟᱠᱟᱫᱤᱧᱟ? ᱤᱧ ᱫᱚ ᱢᱤᱫᱴᱤᱡ ᱴᱨᱟᱭᱵᱟᱞ ᱠᱟᱹᱱᱟᱹᱧ, ᱤᱧ ᱫᱚ ᱢᱤᱫᱴᱤᱡ ᱟᱹᱫᱤᱵᱟᱹᱥᱤ ᱠᱟᱹᱱᱟᱹᱧ᱾ ᱤᱧᱟᱹᱜ ᱯᱟᱹᱨᱥᱤ ᱛᱮ ᱟᱯᱮᱧ ᱡᱚᱦᱟᱨ ᱟᱯᱮ ᱠᱟᱱᱟ, ᱤᱧᱟᱹᱜ ᱯᱟᱹᱨᱥᱤ ᱛᱮ ᱟᱯᱮ ᱥᱟᱸᱫᱮᱥᱤᱧ ᱪᱟᱞ ᱟᱯᱮ ᱠᱟᱱᱟ, ᱤᱧᱟᱹᱜ ᱯᱟᱹᱨᱥᱤ ᱛᱮ ᱟᱯᱮᱧ ᱮᱰᱨᱮᱥᱮᱫ ᱯᱮᱭᱟ᱾ ᱱᱚᱣᱟ ᱫᱚ ᱤᱧᱟᱹᱜ ᱚᱥᱢᱤᱛᱟ, ᱱᱚᱣᱟ ᱫᱚ ᱤᱧᱟᱹᱜ ᱜᱚᱨᱚᱵᱽ᱾ ᱚᱱᱟ ᱜᱚᱨᱚᱵᱽ ᱱᱩᱠᱩ ᱡᱩᱣᱟᱹᱱ ᱠᱚᱴᱷᱮᱱ ᱦᱮᱡ ᱞᱮᱱᱠᱷᱟᱱ ᱫᱚ ᱟᱨ ᱟᱵᱚ ᱚᱠᱚᱭ ᱦᱚᱸ ᱵᱟᱠᱚ ᱨᱩᱠᱟᱹᱣ ᱫᱟᱲᱮᱭᱟᱵᱚᱱᱟ, ᱚᱠᱚᱭ ᱦᱚᱸ ᱵᱟᱠᱚ ᱡᱟᱸᱜᱮ ᱫᱟᱲᱮᱭᱟᱵᱚᱱᱟ᱾ ᱚᱱᱟ ᱠᱷᱟᱹᱛᱤᱨ ᱜᱮ ᱤᱧ ᱫᱩᱧ ᱦᱤᱡᱩᱜᱼᱟ᱾ ᱢᱤᱫ ᱦᱚᱲ, ᱡᱟᱦᱟᱸ ᱛᱤᱱᱟᱹᱜ ᱜᱤᱫᱽᱨᱟᱹ ᱠᱚ ᱦᱮᱡ ᱟᱠᱟᱱᱟ, ᱚᱱᱟ ᱵᱷᱤᱛᱤᱨ ᱨᱮ ᱢᱤᱫ ᱦᱚᱲ ᱛᱚ ᱚᱠᱚᱭ ᱤᱧᱟᱹᱜ ᱠᱟᱛᱷᱟᱭ ᱟᱸᱡᱚᱢ ᱟᱠᱟᱫᱼᱟ ᱡᱮ ᱱᱚᱣᱟ ᱱᱚᱣᱟ ᱠᱚᱵᱚ ᱠᱟᱹᱢᱤᱭᱟ᱾ ᱡᱟᱦᱟᱸ ᱢᱚᱦᱮᱱᱡᱳᱫᱟᱨᱳ ᱦᱚᱨᱚᱯᱯᱟ ᱨᱮ ᱡᱟᱦᱟᱸ ᱜᱚᱵᱮᱥᱚᱱᱟ ᱨᱮᱱᱟᱝ ᱢᱮᱱᱟᱜᱼᱟ, 1922 ᱥᱟᱞ ᱨᱮ ᱡᱟᱦᱟᱸ ᱚᱰᱚᱠ ᱞᱮᱱᱟ, ᱚᱸᱰᱮ ᱫᱚ ᱟᱹᱫᱤᱵᱟᱹᱥᱤ ᱦᱚᱲ ᱦᱚᱸᱠᱚ ᱛᱟᱦᱮᱸ ᱠᱟᱱᱟ ᱢᱮᱱᱛᱮ, ᱚᱱᱟ ᱟᱵᱚ ᱯᱨᱚᱢᱟᱬ ᱠᱟᱛᱮ ᱫᱚᱦᱚ ᱛᱮ ᱦᱩᱭ ᱟᱵᱚᱱᱟ᱾ ᱚᱸᱰᱮ ᱫᱚ ᱥᱟᱱᱛᱟᱞ ᱠᱚ ᱛᱟᱦᱮᱸ ᱠᱟᱱᱟ, ᱱᱚᱝᱠᱟ ᱦᱟᱥᱟ ᱨᱮᱱᱟᱝ ᱠᱚ ᱵᱮᱵᱷᱟᱨᱮᱫ ᱛᱟᱦᱮᱸ ᱫᱚ, ᱱᱚᱝᱠᱟ ᱵᱚᱸᱜᱟ ᱵᱩᱨᱩᱭᱮᱫ ᱛᱟᱦᱮᱸᱫ ᱠᱚ, ᱱᱚᱝᱠᱟ ᱠᱚ ᱨᱚᱲ ᱠᱟᱱ ᱛᱟᱦᱮᱸᱫ, ᱦᱚᱲ ᱨᱟᱯᱟᱜ ᱫᱚ ᱦᱚᱨᱚᱯᱯᱟ ᱠᱟᱱᱟ, ᱢᱚᱦᱮᱱᱡᱳᱫᱟᱨᱳ ᱫᱚ ᱢᱚᱦᱮᱱᱡᱳᱫᱟᱨᱳ ᱠᱟᱱᱟ᱾ ᱱᱚᱣᱟ ᱟᱵᱚ ᱯᱨᱩᱯᱷ ᱛᱮ ᱦᱩᱭ ᱟᱵᱚᱱᱟ, ᱛᱚᱵᱮ ᱠᱟᱛᱮ ᱩᱛᱟᱹᱨ ᱟᱵᱚ ᱵᱚ ᱞᱟᱦᱟ ᱫᱟᱲᱮᱭᱟᱜᱼᱟ, ᱟᱵᱚ ᱦᱚᱲ ᱠᱚ ᱴᱷᱤᱠᱟᱹ ᱵᱚᱱᱟ᱾ ᱱᱚᱣᱟ ᱡᱩᱣᱟᱹᱱ ᱠᱚ ᱚᱱᱟ ᱠᱟᱹᱢᱤ ᱠᱚ ᱠᱟᱹᱢᱤ ᱞᱮᱠᱷᱟᱱ, ᱩᱱᱠᱩ ᱜᱮ ᱟᱵᱚᱨᱮᱱ ᱱᱤᱛᱚᱜ ᱫᱚ ᱦᱟᱹᱛᱤᱭᱟᱹᱨ, ᱩᱱᱠᱩ ᱟᱵᱚᱣᱟᱜ ᱢᱟᱱᱮ ᱟᱵᱚᱨᱮᱱ ᱩᱱᱠᱩ ᱫᱚ ᱪᱮᱫ ᱠᱚ ᱢᱮᱱᱟ, ᱢᱩᱛᱩᱞ ᱠᱷᱩᱱᱴᱤ ᱠᱟᱱᱟ ᱠᱚ, ᱟᱵᱚᱨᱮᱱ ᱵᱤᱥᱤ ᱡᱟᱝ ᱠᱟᱱᱟ ᱠᱚ ᱩᱱᱠᱩ ᱫᱚ᱾ ᱩᱱᱠᱩ ᱡᱟᱦᱟᱸ ᱛᱤᱱᱟᱹᱜ ᱵᱚ ᱩᱫᱽᱜᱟᱹᱣ ᱠᱚᱣᱟ, ᱡᱟᱦᱟᱸ ᱛᱤᱱᱟᱹᱜ ᱵᱚ ᱞᱟᱹᱭ ᱟᱠᱚᱣᱟ, ᱩᱱᱠᱩ ᱟᱵᱚ ᱠᱞᱩ ᱵᱚ ᱮᱢᱟ ᱠᱚᱣᱟ, ᱱᱚᱣᱟ ᱫᱚ ᱟᱵᱚᱣᱟᱜ ᱠᱟᱱᱟ, ᱱᱚᱣᱟ ᱫᱚ ᱟᱵᱚᱣᱟᱜ ᱠᱟᱱᱟ᱾ ᱚᱠᱟ ᱥᱮᱫ ᱠᱷᱚᱱ ᱵᱚ ᱦᱮᱡ ᱮᱱᱟ? ᱡᱩᱫᱤ ᱪᱟᱢᱯᱟ ᱵᱷᱤᱭᱮᱛᱱᱟᱢ ᱨᱮ ᱢᱮᱱᱟᱜᱼᱟ, ᱪᱟᱹᱭ ᱡᱩᱫᱤ ᱪᱤᱱ ᱠᱟᱱᱟ, ᱚᱱᱟ ᱟᱵᱚ ᱯᱨᱩᱯᱷ ᱛᱮ ᱦᱩᱭ ᱟᱵᱚᱱᱟ, ᱛᱚᱵᱮ ᱠᱟᱛᱮ ᱩᱛᱟᱹᱨ ᱜᱟᱱᱚᱜᱼᱟ᱾ ᱠᱟᱱᱫᱟᱦᱟᱨ ᱨᱮ ᱚᱱᱟ ᱪᱮᱫ ᱞᱮᱠᱟ ᱛᱮᱵᱚ ᱯᱨᱩᱯᱷᱟ? ᱵᱟᱝᱟ, ᱞᱳᱠᱜᱤᱛ ᱛᱟᱵᱚ ᱢᱮᱱᱟᱜᱼᱟ᱾ ᱚᱱᱟ ᱞᱳᱠᱜᱤᱛ ᱜᱮ ᱦᱩᱭᱩᱜ ᱠᱟᱱᱟ ᱡᱚᱛᱚ ᱠᱷᱚᱱ ᱥᱴᱨᱚᱝ ᱥᱟᱯᱳᱨᱴ ᱟᱵᱚᱣᱟᱜ᱾ ᱞᱳᱠᱜᱤᱛ ᱫᱚ ᱡᱚᱛᱚ ᱦᱚᱲ ᱜᱮᱠᱚ ᱚᱱᱟ ᱫᱚᱠᱚ ᱢᱟᱱᱟᱣ ᱟᱠᱟᱫᱼᱟ᱾ ᱚᱱᱟ ᱞᱳᱠᱜᱤᱛ ᱠᱚ ᱨᱮ ᱡᱟᱦᱟᱸ ᱢᱮᱱᱟᱜᱼᱟ, ᱚᱱᱟ ᱞᱮᱠᱟᱛᱮ ᱟᱵᱚ ᱯᱨᱩᱯᱷ ᱛᱮ ᱦᱩᱭ ᱟᱵᱚᱱᱟ, ᱱᱚᱣᱟ ᱞᱳᱠᱜᱤᱛ ᱱᱚᱣᱟᱭ ᱢᱮᱱᱮᱜᱼᱟ᱾ ᱪᱮᱛᱮ ᱫᱚᱠᱚ ᱞᱟᱹᱲᱦᱟᱹᱭ ᱞᱮᱱᱟ ᱚᱱᱮ ᱠᱟᱱᱫᱟᱦᱟᱨᱤ ᱨᱮᱫᱚ? ᱚᱠᱟᱨᱮᱱ ᱫᱚ? ᱱᱟᱛᱮ ᱵᱷᱤᱭᱮᱛᱱᱟᱢ ᱛᱟᱦᱮᱸᱭᱮᱱᱟ, ᱱᱟᱛᱮ ᱟᱯᱷᱨᱤᱠᱟ ᱛᱟᱦᱮᱸᱭᱮᱱᱟ, ᱟᱯᱷᱨᱤᱠᱟ ᱨᱮᱦᱚᱸ ᱪᱟᱢᱯᱟ ᱢᱮᱱᱟᱜᱼᱟ, ᱵᱷᱤᱭᱮᱛᱱᱟᱢ ᱨᱮ ᱪᱟᱢᱯᱟ ᱢᱮᱱᱟᱜᱼᱟ, ᱪᱤᱱ ᱦᱩᱭᱩᱜ ᱠᱟᱱᱟ ᱪᱟᱹᱭ᱾ ᱚᱱᱠᱟ ᱛᱮᱵᱚ ᱵᱚᱞᱚ ᱦᱮᱡ ᱮᱱᱟ ᱱᱚᱛᱮ᱾ ᱚᱱᱮ ᱚᱱᱟ ᱡᱮ ᱱᱟᱜᱟᱢ ᱯᱩᱨᱟᱹ ᱥᱯᱚᱥᱴᱚ ᱠᱟᱛᱮ, ᱮᱠᱫᱚᱢ ᱰᱤᱯᱷᱟᱭᱤᱱ ᱠᱟᱛᱮ, ᱚᱠᱚᱭ ᱤᱝᱞᱤᱥ ᱛᱮ ᱚᱞᱮᱜᱼᱟᱭ, ᱚᱱᱟ ᱠᱚᱵᱚ ᱫᱚᱦᱚ ᱟᱠᱟᱫ ᱠᱷᱟᱱ, ᱚᱱᱟ ᱡᱮᱢᱛᱤ ᱮᱴᱟᱜ ᱦᱚᱲᱟᱜ, ᱡᱮᱢᱛᱤ ᱟᱯᱮ ᱩᱱᱤ ᱵᱟᱝᱜᱟᱞᱤ ᱨᱟᱭᱴᱟᱨ ᱡᱟᱦᱟᱸᱭ ᱛᱟᱦᱮᱸ ᱠᱟᱱᱟᱭ, ᱪᱤᱞᱤ, ᱛᱟᱥᱞᱤᱢᱟ, ᱢᱟᱱᱮ ᱚᱱᱠᱟ ᱢᱤᱫᱴᱤᱡ ᱛᱷᱮᱥᱤᱥ ᱚᱰᱚᱠᱚᱜ ᱢᱟ, ᱩᱱᱠᱩ ᱫᱚ ᱛᱤᱱᱟᱹᱜ ᱢᱟᱨᱮ ᱡᱟᱹᱛᱤ ᱠᱟᱱᱟ ᱠᱚ ᱢᱮᱱᱛᱮ᱾ ᱚᱱᱟ ᱠᱷᱟᱹᱛᱤᱨ ᱜᱮ ᱤᱧ ᱫᱚ ᱦᱤᱡᱩᱜ ᱦᱩᱭᱩᱜᱼᱟ᱾ ᱢᱤᱢᱤᱫ ᱚᱠᱛᱚ ᱫᱚ ᱵᱟᱹᱧ ᱫᱟᱲᱮᱭᱟᱜ ᱨᱮᱦᱚᱸᱧ ᱦᱤᱡᱩᱜᱼᱟ, ᱟᱨ ᱱᱩᱠᱩ ᱜᱤᱫᱽᱨᱟᱹ ᱠᱚ ᱠᱷᱟᱹᱞᱤ ᱩᱫᱽᱜᱟᱹᱣ ᱠᱚ ᱞᱟᱹᱜᱤᱫ ᱜᱮ᱾